ᱵᱟᱹᱨᱭᱟᱹᱲ ᱥᱟᱱᱛᱟᱲᱤ ᱮᱰᱩᱠᱮᱥᱚᱱ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱜᱮ ᱵᱟᱹᱨᱭᱟᱹᱲ ᱦᱟᱸᱥᱫᱟᱜ᱾ ᱛᱮᱦᱮᱧ ᱟᱵᱚ ᱵᱚ ᱯᱟᱲᱦᱟᱣᱟ ᱵᱷᱮᱱᱛᱟ ᱠᱟᱛᱷᱟ᱾ ᱛᱚᱵᱮ ᱵᱷᱮᱱᱛᱟ ᱠᱟᱛᱷᱟ ᱪᱮᱫ ᱵᱚ ᱢᱮᱱᱟ ᱵᱚᱱᱟ, ᱱᱚᱣᱟ ᱢᱟᱲᱟᱝ ᱵᱷᱤᱰᱤᱭᱳ ᱨᱮ ᱢᱮᱱᱟᱜᱼᱟ᱾ ᱟᱯᱮ ᱚᱸᱰᱮ ᱠᱷᱚᱱ ᱯᱮ ᱧᱮᱞ ᱫᱟᱲᱮᱭᱟᱜ ᱛᱟᱵᱚᱱᱟ᱾ ᱢᱟ ᱮᱱᱠᱷᱟᱱ ᱛᱮᱦᱮᱧᱟᱜ ᱥᱮᱪᱮᱫ ᱟᱠᱷᱲᱟ ᱵᱚ ᱮᱦᱚᱵᱟ᱾ ᱵᱷᱮᱱᱛᱟ ᱠᱟᱛᱷᱟ ᱞᱟᱹᱜᱤᱫ ᱛᱮ ᱯᱮᱭᱟ ᱠᱩᱠᱞᱤ ᱢᱮᱱᱟᱜᱼᱟ᱾ ᱟᱹᱛᱩ ᱢᱚᱬᱮ ᱦᱚᱲ, ᱚᱱᱟ ᱨᱮᱱᱟᱜ ᱢᱮᱱᱮᱛ ᱪᱮᱫ ᱠᱟᱱᱟ? ᱢᱮᱬᱦᱮᱫ ᱛᱤ ᱢᱮᱬᱦᱮᱫ ᱡᱟᱸᱜᱟ, ᱥᱚᱢᱟᱭ ᱥᱚᱠᱲᱟ ᱢᱟᱸᱜᱟᱲ ᱜᱩᱯᱤ ᱥᱮᱱ, ᱱᱚᱣᱟ ᱨᱮᱭᱟᱜ ᱢᱮᱱᱮᱛ ᱞᱟᱹᱭ ᱛᱟᱵᱚᱱ ᱯᱮ᱾ ᱛᱚᱵᱮ ᱱᱤᱛᱚᱜ ᱵᱚᱱ ᱮᱦᱚᱵᱟ᱾ ᱟᱹᱛᱩ ᱢᱚᱬᱮ ᱦᱚᱲ᱾ ᱟᱹᱛᱩ ᱢᱚᱬᱮ ᱦᱚᱲ ᱫᱚ ᱟᱹᱛᱩ ᱨᱤᱱ ᱥᱟᱱᱟᱢ ᱦᱚᱲ᱾ ᱟᱹᱛᱩ ᱢᱚᱬᱮ ᱦᱚᱲ ᱨᱮᱱᱟᱜ ᱢᱮᱱᱮᱛ ᱦᱩᱭᱩᱜ ᱠᱟᱱᱟ ᱟᱹᱛᱩ ᱨᱤᱱ ᱥᱟᱱᱟᱢ ᱦᱚᱲ᱾ ᱟᱸᱜᱟ ᱧᱟᱢ, ᱟᱸᱜᱟ ᱧᱟᱢ ᱫᱚ ᱥᱮᱛᱟᱜ᱾ ᱟᱞᱟᱝ ᱵᱟᱝ ᱩᱞᱴᱟᱹᱣ, ᱵᱟᱝ ᱨᱚᱲ ᱫᱟᱲᱮᱭᱟᱜ ᱦᱚᱲ᱾ ᱟᱨᱟᱜ ᱥᱟᱫᱚᱢ ᱠᱟᱢᱥᱟᱣ, ᱚᱱᱟ ᱫᱚ ᱚᱲᱟᱜ ᱞᱚ᱾ ᱟᱨᱟᱜ ᱯᱩᱸᱰ ᱵᱮᱸᱜᱮᱫ, ᱚᱱᱟ ᱫᱚ ᱦᱩᱭᱩᱜ ᱠᱟᱱᱟ ᱨᱟᱹᱜᱤ, ᱮᱫᱽᱨᱮ᱾ ᱟᱜ ᱛᱩᱫ, ᱚᱱᱟ ᱫᱚ ᱢᱤᱫ ᱵᱟᱨ᱾ ᱟᱲᱟᱜ ᱥᱟᱠᱟᱢ ᱵᱟᱝ ᱡᱚᱢ ᱵᱷᱟᱜᱟᱣ, ᱠᱟᱹᱡ ᱠᱩᱲᱤ ᱜᱤᱫᱽᱨᱟᱹ᱾ ᱠᱚᱞᱮ ᱠᱩᱠᱷᱤ, ᱞᱟᱡ ᱨᱤᱱ ᱜᱤᱫᱽᱨᱟᱹ᱾ ᱠᱚᱭᱚᱜ ᱦᱚᱨ ᱨᱮ ᱛᱟᱦᱮᱸ, ᱚᱱᱟ ᱫᱚ ᱛᱟᱺᱜᱤ᱾ ᱠᱚᱲᱟᱢ ᱫᱟᱹᱨᱭᱟᱹ, ᱠᱚᱲᱟᱢ ᱚᱥᱟᱨ, ᱚᱱᱟ ᱫᱚ ᱥᱟᱦᱟᱥ, ᱫᱤᱞ᱾ ᱠᱟᱛᱷᱟ ᱠᱟᱵᱽᱨᱟ, ᱠᱟᱛᱷᱟ ᱵᱟᱹᱲᱤᱡ᱾ ᱠᱟᱢᱟᱨ ᱛᱟᱵᱮᱱ ᱮᱢ, ᱦᱩᱜᱽᱞᱤ ᱛᱮ ᱛᱩᱧ᱾ ᱠᱟᱹᱥᱤ ᱜᱮᱞᱮ ᱵᱟᱦᱟ, ᱚᱱᱟ ᱫᱚ ᱦᱩᱭᱩᱜ ᱠᱟᱱᱟ ᱵᱚᱦᱚᱜ ᱩᱵ ᱯᱟᱹᱰᱩ᱾ ᱠᱟᱹᱥᱤ ᱴᱟᱺᱰᱤ ᱚᱛᱟ ᱫᱟᱲᱮ, ᱚᱱᱟ ᱫᱚ ᱦᱩᱭᱩᱜ ᱠᱟᱱᱟ ᱜᱚᱱᱚᱝ ᱢᱤᱦᱩ᱾ ᱠᱟᱨᱟᱢ ᱵᱤᱫ, ᱚᱱᱟ ᱫᱚ ᱦᱩᱭᱩᱜ ᱠᱟᱱᱟ ᱩᱯᱟᱹᱥ᱾ ᱠᱷᱟᱹᱨᱟᱹᱭ ᱞᱟ ᱴᱟᱺᱰᱤ, ᱯᱟᱛᱲᱟ ᱨᱮᱭᱟᱜ ᱫᱟᱠᱟ ᱡᱚᱢ ᱪᱟᱵᱟ᱾ ᱠᱷᱟᱭ ᱢᱩᱠᱷᱟᱹᱭ ᱛᱮ, ᱠᱷᱟᱹᱞᱤᱭᱟᱜ ᱛᱮ, ᱡᱟᱦᱟᱸ ᱞᱮᱠᱟᱛᱮ᱾ ᱠᱩᱲᱟᱹᱭ ᱚᱛᱟ, ᱜᱤᱫᱽᱨᱟᱹ ᱵᱷᱤᱸᱫᱟᱹᱲᱚᱜ᱾ ᱠᱩᱲᱤ ᱠᱚᱣᱟᱜ ᱠᱟᱨᱦᱟ, ᱞᱟᱢᱟᱜ᱾ ᱡᱚᱢ ᱢᱟᱨᱮ, ᱦᱩᱲᱩ ᱠᱤᱥᱟᱹᱬ᱾ ᱡᱚᱢ ᱧᱩᱣᱟᱜ ᱚᱲᱟᱜ, ᱚᱱᱟ ᱫᱚ ᱠᱤᱥᱟᱹᱬ᱾ ᱡᱚᱢ ᱵᱩᱥᱩᱵ, ᱚᱱᱟ ᱫᱚ ᱦᱩᱭᱩᱜ ᱠᱟᱱᱟ ᱯᱟᱹᱲᱦᱩᱣᱟᱹ᱾ ᱡᱚᱨᱚᱜ ᱞᱮᱠᱟ ᱧᱮᱞᱚᱜ, ᱚᱱᱟ ᱫᱚ ᱦᱩᱭᱩᱜ ᱠᱟᱱᱟ ᱪᱮᱦᱨᱟ᱾ ᱡᱟᱝ ᱫᱟᱜ, ᱚᱱᱟ ᱫᱚ ᱦᱩᱭᱩᱜ ᱠᱟᱱᱟ ᱡᱟᱸᱜᱟ ᱟᱹᱨᱩᱵ᱾ ᱡᱟᱸᱜᱮ ᱫᱟᱨᱟᱢ ᱧᱟᱢ, ᱵᱟᱫᱷᱟ᱾ ᱡᱟᱝ ᱵᱟᱦᱟ, ᱱᱟᱹᱭᱛᱮ ᱤᱫᱤ ᱞᱟᱹᱜᱤᱫ ᱟᱹᱜᱩ ᱟᱠᱟᱱ ᱢᱚᱞᱚᱝ ᱨᱮᱱᱟᱜ ᱡᱟᱝ᱾ ᱡᱟᱞᱟ ᱨᱮ ᱧᱩᱨ, ᱢᱩᱥᱠᱤᱞ᱾ ᱡᱟᱸᱜᱟ ᱫᱟᱜ, ᱚᱱᱟ ᱫᱚ ᱦᱩᱭᱩᱜ ᱠᱟᱱᱟ ᱟᱹᱨᱩᱵᱚᱜ ᱞᱟᱹᱜᱤᱫ ᱫᱟᱜ᱾ ᱡᱷᱟᱹᱱᱴᱤ ᱠᱚᱠᱚᱨ, ᱚᱱᱟ ᱫᱚ ᱦᱩᱭᱩᱜ ᱠᱟᱱᱟ ᱠᱟᱠᱲᱟ᱾ ᱡᱤᱣᱤ ᱞᱚᱜ, ᱚᱱᱟ ᱫᱚ ᱫᱩᱠᱩᱜ᱾ ᱡᱩᱜᱽ ᱡᱟᱯᱟᱜ, ᱚᱱᱟ ᱫᱚ ᱥᱮᱫᱟᱭ᱾ ᱡᱤᱞᱤᱧ ᱰᱟᱦᱟᱨ ᱥᱮᱱ, ᱱᱟᱹᱭᱛᱮ ᱥᱮᱱᱚᱜ᱾ ᱡᱚᱢ ᱤᱛᱤᱞ, ᱫᱷᱚᱪᱚᱨ᱾ ᱢᱚᱞᱚᱝ ᱚᱱᱚᱞ, ᱵᱷᱟᱜᱮ᱾ ᱢᱚᱪᱟᱭᱮᱫ ᱟᱭ, ᱵᱟᱹᱲᱛᱤ ᱨᱚᱲᱮᱫ ᱟᱭ᱾ ᱢᱚᱱᱮ ᱨᱮ ᱨᱮᱵᱮᱫ ᱫᱚᱦᱚ, ᱚᱱᱟ ᱫᱚ ᱩᱭᱦᱟᱹᱨ᱾ ᱢᱚᱴᱟ ᱰᱟᱹᱨ ᱨᱮ ᱫᱩᱲᱩᱵ, ᱠᱤᱥᱟᱹᱬ ᱚᱲᱟᱜ ᱨᱮ ᱡᱟᱶᱟᱭᱚᱜ᱾ ᱢᱩ ᱨᱮ ᱵᱟᱵᱮᱨ, ᱚᱱᱟ ᱫᱚ ᱡᱚᱵᱚᱨ᱾ ᱢᱮᱫ ᱛᱮ ᱧᱮᱞ ᱟᱹᱲᱤᱥᱟᱭ, ᱮᱫᱽᱨᱮᱜᱼᱟᱭ᱾ ᱢᱮᱫ ᱟᱱ ᱦᱚᱲ ᱚᱞ ᱯᱟᱲᱦᱟᱣ, ᱢᱮᱫ ᱢᱟᱨᱥᱟᱞ ᱚᱞᱚᱜ ᱯᱟᱲᱦᱟᱣ ᱦᱚᱲ, ᱢᱮᱫ ᱟᱨᱥᱟᱞ ᱧᱮᱞ ᱧᱟᱢ᱾ ᱢᱮᱫ ᱦᱟᱹᱨᱩᱵ, ᱚᱱᱟ ᱫᱚ ᱡᱟᱹᱯᱤᱫ᱾ ᱢᱮᱫ ᱧᱟᱢ, ᱵᱮᱸᱡᱟᱜᱚᱜ᱾ ᱢᱮᱬᱦᱮᱫ ᱛᱤ, ᱢᱮᱬᱦᱮᱫ ᱡᱟᱸᱜᱟ, ᱚᱱᱟ ᱫᱚ ᱵᱩᱜᱤ ᱦᱚᱲᱢᱚ᱾ ᱢᱩᱞᱩᱜ ᱟᱠᱟᱱ, ᱦᱮᱡ ᱥᱮᱴᱮᱨ᱾ ᱤᱥᱤ ᱟᱨᱟᱬ ᱛᱮ ᱠᱷᱟᱴᱚ, ᱵᱤᱱ ᱰᱟᱹᱝᱨᱤᱭᱟᱱ ᱦᱚᱲ᱾ ᱤᱥᱤᱱ ᱫᱟᱠᱟ ᱨᱮ ᱪᱟᱯᱩ, ᱵᱤᱱ ᱠᱷᱟᱴᱟᱣ ᱛᱮ ᱡᱚᱢ ᱧᱟᱢ᱾ ᱥᱚᱜ ᱥᱮᱴᱮᱡ, ᱛᱩᱞᱟᱹ ᱡᱚᱠᱷᱟ᱾ ᱥᱚᱢᱟᱭ ᱥᱚᱠᱲᱟ ᱢᱟᱸᱜᱟᱲ ᱜᱩᱯᱤ ᱥᱮᱱ, ᱚᱱᱟ ᱫᱚ ᱜᱩᱡᱩᱜ᱾ ᱥᱟᱠᱟᱢ ᱚᱲᱮᱡ, ᱵᱟᱯᱟᱜ᱾ ᱥᱟᱦᱮᱫ ᱨᱩᱣᱟᱹᱲ, ᱫᱟᱲᱮ ᱧᱟᱢ᱾ ᱥᱤᱛᱟᱹ ᱱᱟᱞᱟ ᱫᱟᱜ ᱦᱟᱺᱰᱤ᱾ ᱥᱤᱠᱲᱤ ᱡᱚᱲᱟᱣ, ᱵᱟᱯᱞᱟ ᱛᱮ ᱢᱤᱫᱴᱷᱮᱫᱚᱜ᱾ ᱥᱚ ᱥᱤᱬᱤᱡ, ᱵᱚᱥᱚᱱᱛᱚ, ᱚᱠᱟ ᱟᱵᱚ ᱦᱟᱹᱭᱡᱟᱹ ᱵᱚᱱ ᱢᱮᱛᱟᱜ ᱠᱟᱱᱟ᱾ ᱥᱩᱱᱩᱢ ᱡᱚᱨᱚᱜ, ᱚᱱᱟ ᱫᱚ ᱨᱟᱜ᱾ ᱥᱮᱛᱟᱜ ᱤᱡ ᱨᱮ ᱜᱚᱛᱚᱢ᱾ ᱥᱮᱛᱟᱜ ᱤᱡ ᱨᱮ ᱜᱚᱛᱚᱢ ᱫᱚ ᱵᱟᱝ ᱜᱟᱱᱚᱜᱟᱜ ᱨᱮ ᱚᱠᱛᱚ ᱵᱷᱟᱨᱟᱵᱷᱟᱴ᱾ ᱥᱮᱨ ᱪᱟᱣᱞᱮ ᱡᱚᱢ ᱪᱟᱵᱟ, ᱡᱤᱭᱚᱱ ᱠᱟᱞ ᱢᱩᱪᱟᱹᱫᱚᱜ᱾ ᱥᱮᱫᱟᱭ ᱦᱚᱲ ᱥᱮᱛᱟ᱾ ᱥᱮᱫᱟᱭ ᱦᱚᱲ ᱫᱚ ᱦᱩᱭᱩᱜ ᱠᱟᱱᱟ ᱠᱚ ᱥᱮᱛᱟ᱾ ᱦᱚᱲ ᱢᱟᱜ, ᱚᱱᱟ ᱫᱚ, ᱦᱚᱨ ᱢᱟᱜ, ᱚᱱᱟ ᱫᱚ ᱮᱦᱚᱵ᱾ ᱦᱚᱲ ᱢᱮᱱᱛᱮ ᱦᱚᱲ ᱵᱟᱝ ᱢᱮᱱ, ᱵᱟᱝ ᱢᱟᱱᱟᱣ᱾ ᱦᱚᱲ ᱪᱮᱛᱟᱱ ᱨᱮ ᱞᱟᱡ ᱞᱟᱫᱮ, ᱦᱚᱲᱟᱜ ᱡᱚᱢ ᱡᱚᱝ᱾ ᱦᱟᱢᱟᱞ ᱦᱚᱲᱢᱚ, ᱯᱮᱨᱮᱡ ᱦᱚᱲᱢᱚ᱾ ᱦᱟᱭ ᱪᱚ ᱠᱟᱥᱛᱟᱣ᱾ ᱦᱟᱴᱟᱜ ᱛᱮ ᱦᱟᱹᱛᱤ ᱫᱟᱯᱟᱞ, ᱵᱟᱝ ᱜᱟᱱᱚᱜᱟᱜ ᱨᱮ ᱛᱤ ᱮᱢ᱾ ᱦᱩᱰᱤᱧ ᱢᱟᱨᱟᱝ ᱦᱚᱲ, ᱜᱟᱱᱚᱜ ᱵᱟᱝ ᱜᱟᱱᱚᱜ ᱦᱚᱲ᱾ ᱦᱮᱸᱫᱮ ᱴᱩᱠᱩᱡ ᱛᱮ ᱦᱟᱹᱨᱩᱵ, ᱫᱚᱢᱮ ᱦᱟᱺᱰᱤ ᱮᱢ ᱠᱟᱛᱮ ᱧᱩ ᱵᱩᱞ ᱠᱟᱭ᱾ ᱦᱤᱯᱩ ᱰᱷᱤᱝᱠᱤ, ᱚᱱᱟ ᱫᱚ ᱜᱟᱹᱲᱭᱟᱹ᱾ ᱧᱤᱫᱟᱹ ᱟᱨᱥᱟᱞ ᱠᱚ, ᱚᱱᱟ ᱫᱚ ᱦᱩᱭᱩᱜ ᱠᱟᱱᱟ ᱰᱟᱹᱱ᱾ ᱧᱤᱫᱟᱹ ᱵᱟᱹᱭᱨᱤ ᱠᱚ, ᱠᱩᱢᱵᱽᱲᱩ ᱰᱟᱹᱠᱩ᱾ ᱧᱩᱛᱩᱢ ᱫᱚᱦᱚ, ᱢᱟᱹᱱ ᱫᱚᱦᱚ᱾ ᱧᱩᱛᱩᱢ ᱵᱩᱰᱟᱹᱣ, ᱢᱟᱹᱱ ᱱᱟᱥᱟᱣ᱾ ᱧᱩᱛᱩᱢ ᱦᱟᱹᱨ, ᱡᱤᱛᱠᱟᱹᱨ᱾ ᱛᱚᱵᱮ ᱛᱮᱦᱮᱧ ᱫᱚ ᱱᱤᱱᱟᱹᱜ ᱜᱮᱵᱚᱱ ᱯᱟᱲᱦᱟᱣᱟ᱾ ᱛᱚᱵᱮ ᱡᱟᱦᱟᱸᱭ ᱠᱚ ᱱᱚᱣᱟ ᱠᱩᱠᱞᱤ ᱨᱮᱱᱟᱜ ᱛᱮᱞᱟ ᱫᱚ ᱱᱚᱣᱟ ᱵᱷᱤᱰᱤᱭᱳ ᱨᱮᱜᱮ ᱯᱮ ᱧᱟᱢᱚᱜᱼᱟ᱾ ᱛᱚ ᱱᱚᱣᱟ ᱵᱷᱤᱰᱤᱭᱳ ᱯᱮ ᱧᱮᱞ ᱞᱮᱠᱷᱟᱱ ᱡᱷᱚᱛᱚ ᱯᱮ ᱧᱟᱢ ᱫᱟᱲᱮᱭᱟᱜᱼᱟ᱾ ᱢᱟ ᱮᱱᱠᱷᱟᱱ ᱥᱟᱱᱟᱢ ᱠᱚᱜᱮ ᱥᱟᱨᱦᱟᱣ᱾ ᱱᱚᱰᱮ ᱜᱮᱵᱚᱱ ᱢᱩᱪᱟᱹᱫᱟ᱾